ᱨᱟᱠᱪᱷᱟ ᱵᱚᱱᱫᱷᱚᱱ ᱟᱵᱚ, ᱢᱮᱱᱠᱷᱟᱱ ᱚᱠᱚᱭ ᱢᱮᱱᱟᱭ ᱡᱮ ᱟᱵᱚ ᱫᱚ ᱥᱟᱱᱛᱟᱲ ᱠᱟᱱᱟ ᱵᱚ, ᱟᱯᱮ ᱫᱚ ᱟᱞᱟᱜᱽ ᱫᱷᱚᱨᱚᱢ ᱠᱳᱰ ᱧᱟᱢ ᱫᱚᱨᱠᱟᱨ? ᱜᱟᱛᱮ ᱠᱚ, ᱚᱱᱟ ᱫᱚ ᱚᱠᱚᱭ ᱦᱚᱸ ᱵᱟᱠᱚ ᱢᱮᱱᱟ᱾ ᱛᱚ ᱟᱵᱚ ᱵᱤᱪᱟᱨ ᱫᱚᱨᱠᱟᱨ ᱡᱮ ᱟᱵᱚ ᱥᱟᱨᱱᱟ ᱠᱳᱰ ᱪᱟᱦᱤᱭᱮ ᱥᱮ ᱵᱟᱝ ᱪᱟᱦᱤᱭᱮ᱾ ᱠᱷᱟᱹᱞᱤ ᱢᱮᱱ ᱛᱮᱫᱚ ᱵᱟᱝ ᱦᱩᱭᱩᱜᱼᱟ᱾ ᱟᱵᱚ ᱟᱹᱰᱤ ᱜᱟᱱ ᱵᱚ ᱢᱮᱱᱟ ᱡᱮ ᱵᱟᱝ ᱛᱚ ᱟᱞᱮ ᱫᱚ ᱥᱟᱨᱱᱟ ᱠᱳᱰ ᱪᱟᱦᱤᱭᱮ, ᱟᱞᱮ ᱫᱚ ᱥᱟᱨᱱᱟ ᱫᱷᱚᱨᱚᱢ ᱢᱟᱱᱟᱣ ᱵᱟᱛᱟᱣ ᱦᱚᱲ ᱠᱟᱱᱟᱞᱮ, ᱞᱮᱠᱤᱱ ᱟᱥᱞᱤᱭᱟᱛ ᱨᱮ ᱟᱵᱚ ᱵᱟᱝ ᱧᱟᱢ ᱟᱵᱚ᱾ ᱤᱧ ᱜᱮᱨᱮᱱᱴᱤ ᱠᱮ ᱥᱟᱛᱷ ᱤᱧ ᱞᱟᱹᱭ ᱫᱟ, ᱟᱵᱚ ᱥᱟᱨᱱᱟ ᱠᱳᱰ ᱵᱟᱵᱚ ᱧᱟᱢᱟ᱾ ᱡᱩᱫᱤ ᱟᱵᱚ ᱦᱳᱞᱤ ᱵᱚ ᱠᱷᱮᱞᱳᱜᱼᱟ, ᱨᱟᱠᱪᱷᱟ ᱵᱚᱱᱫᱷᱚᱱ ᱵᱚ ᱦᱚᱨᱚᱜᱚᱜᱼᱟ, ᱢᱚᱱᱫᱤᱨ ᱵᱚ ᱪᱟᱞᱟᱜᱼᱟ ᱯᱩᱡᱟᱹᱜ ᱞᱟᱹᱜᱤᱫ᱾ ᱡᱚᱦᱟᱨ ᱜᱮ ᱥᱟᱱᱟᱢ ᱠᱚ, ᱤᱧ ᱜᱮ ᱱᱚᱢᱤᱛᱟ, ᱟᱯᱮ ᱧᱮᱞ ᱫᱟᱯᱮ ᱠᱷᱮᱨᱣᱟᱞ ᱱᱤᱭᱩᱡᱽ᱾ ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱥᱮ ᱟᱨ ᱢᱤᱫᱴᱮᱱ ᱱᱟᱣᱟ ᱠᱷᱚᱵᱚᱨ ᱞᱮᱠᱟᱛᱮ ᱟᱯᱮ ᱥᱟᱶ ᱤᱧ ᱦᱮᱡ ᱥᱮᱴᱮᱨ ᱟᱠᱟᱱᱟ᱾ 25 ᱢᱟᱨᱪ 2024, ᱟᱨ ᱛᱤᱦᱤᱧ ᱫᱚ ᱠᱟᱱᱟ ᱦᱤᱱᱫᱩ ᱠᱚᱣᱟᱜ ᱟᱹᱰᱤ ᱢᱟᱨᱟᱝ ᱛᱮᱦᱣᱟᱨ, ᱡᱟᱦᱟᱸ ᱨᱚᱝᱜᱚ ᱠᱟ ᱛᱮᱦᱣᱟᱨ, ᱢᱟᱱᱮ ᱦᱳᱞᱤ ᱵᱚ ᱢᱮᱱ ᱫᱟᱲᱮᱭᱟᱜᱼᱟ ᱜᱟᱛᱮ ᱠᱚ᱾ ᱞᱮᱠᱤᱱ ᱜᱟᱛᱮ ᱠᱚ, ᱱᱚᱣᱟ ᱵᱷᱤᱰᱤᱭᱳ ᱠᱷᱚᱱ ᱢᱟᱲᱟᱝ ᱤᱧ ᱟᱯᱮ ᱢᱤᱫᱴᱮᱱ ᱥᱟᱸᱫᱮᱥ ᱞᱮᱠᱟᱛᱮ ᱱᱚᱣᱟ ᱵᱷᱤᱰᱤᱭᱳ ᱵᱮᱱᱟᱣ ᱨᱮ ᱤᱧᱟᱹᱜ ᱩᱫᱽᱫᱮᱥᱥᱚ ᱠᱟᱱᱟ ᱡᱮ ᱛᱤᱦᱤᱧ ᱟᱵᱚ ᱦᱳᱞᱤ ᱠᱷᱮᱞᱳᱜ ᱫᱚᱨᱠᱟᱨ ᱥᱮ ᱵᱟᱝ ᱠᱷᱮᱞᱳᱜ ᱫᱚᱨᱠᱟᱨ᱾ ᱤᱧ ᱱᱚᱣᱟ ᱵᱟᱠᱷᱨᱟ ᱛᱮ ᱤᱧ ᱟᱹᱰᱤ ᱞᱟᱢᱵᱟ ᱵᱷᱤᱰᱤᱭᱳᱧ ᱵᱮᱱᱟᱣ ᱟᱠᱟᱫᱟ, ᱡᱟᱦᱟᱸ ᱰᱤᱥᱠᱨᱤᱯᱥᱚᱱ ᱵᱚᱠᱥ ᱨᱮ ᱢᱮᱱᱟᱜᱼᱟ᱾ ᱜᱟᱛᱮ ᱠᱚ, ᱱᱤᱛᱚᱜ ᱟᱥᱚᱞ ᱢᱩᱫᱽᱫᱟ ᱵᱚ ᱠᱟᱛᱷᱟᱭᱟ᱾ ᱜᱟᱛᱮ ᱠᱚ, ᱱᱤᱛᱚᱜ ᱡᱟᱦᱟᱸ 2024 ᱨᱮ ᱟᱵᱚ ᱡᱟᱦᱟᱸ ᱟᱹᱫᱤᱵᱟᱹᱥᱤ ᱠᱚ ᱠᱟᱱᱟ ᱵᱚ, ᱱᱤᱛᱚᱜ ᱟᱵᱚ ᱟᱹᱫᱤᱵᱟᱹᱥᱤ ᱠᱚᱣᱟᱜ ᱡᱟᱦᱟᱸ ᱡᱚᱱᱥᱚᱝᱠᱷᱭᱟ ᱢᱮᱱᱟᱜᱼᱟ, ᱴᱳᱴᱟᱞ 2011 ᱡᱚᱱᱜᱚᱱᱱᱟ ᱠᱮ ᱚᱱᱩᱥᱟᱨ 11 ᱠᱟᱨᱳᱲ ᱥᱟᱢᱛᱷᱤᱝ ᱵᱚ ᱛᱟᱦᱮᱸ ᱞᱮᱱᱟ᱾ ᱛᱚ ᱜᱟᱛᱮ ᱠᱚ, ᱱᱤᱛᱚᱜ ᱳᱵᱤᱭᱮᱥᱞᱤ ᱟᱜᱟᱨ ᱧᱮᱞ ᱟᱵᱚ 2024 ᱪᱟᱞᱟᱜ ᱠᱟᱱᱟ, ᱦᱟᱞᱟᱸᱠᱤ ᱡᱚᱱᱜᱚᱱᱱᱟ ᱛᱚ ᱵᱟᱝ ᱦᱩᱭ ᱠᱟᱱᱟ, ᱞᱮᱠᱤᱱ ᱱᱤᱛᱚᱜ ᱵᱟᱲᱟᱭᱚᱜ ᱠᱟᱱᱟ ᱠᱤ ᱟᱵᱚ ᱫᱚ ᱱᱤᱛᱚᱜ 11 ᱠᱟᱨᱳᱲ ᱠᱷᱚᱱ ᱫᱚ ᱳᱵᱤᱭᱮᱥᱞᱤ ᱡᱟᱹᱥᱛᱤᱭᱮᱱᱟ ᱵᱚ ᱦᱩᱱᱟᱹᱝ᱾ ᱞᱮᱠᱤᱱ ᱜᱟᱛᱮ ᱠᱚ, ᱟᱵᱚ ᱫᱚ 11 ᱠᱟᱨᱳᱲ ᱟᱵᱚᱣᱟᱜ ᱟᱵᱟᱫᱤ ᱢᱮᱱᱟᱜ ᱛᱟᱵᱚᱣᱟ, ᱡᱟᱦᱟᱸ ᱫᱚ 2011 ᱡᱚᱱᱜᱚᱱᱱᱟ ᱠᱮ ᱚᱱᱩᱥᱟᱨ 50 ᱞᱟᱠᱷ ᱦᱚᱲ ᱥᱟᱨᱱᱟ ᱠᱳᱰ ᱨᱮᱭᱟᱜ ᱢᱟᱝ ᱞᱮᱠᱟᱛᱮ ᱟᱠᱚᱣᱟᱜ ᱠᱚᱞᱚᱢ ᱨᱮᱠᱚ ᱚᱞ ᱠᱟᱫᱟ ᱜᱟᱛᱮ ᱠᱚ᱾ ᱞᱮᱠᱤᱱ ᱟᱵᱚ ᱡᱩᱫᱤ ᱱᱤᱛᱚᱜ ᱛᱟᱠ ᱫᱷᱚᱨᱚᱢ ᱠᱳᱰ ᱪᱤᱠᱟᱹᱛᱮ ᱵᱟᱵᱚ ᱧᱟᱢ ᱟᱠᱟᱫᱟ ᱜᱟᱛᱮ ᱠᱚ? ᱟᱵᱚ ᱱᱚᱣᱟ ᱵᱷᱟᱨᱚᱛ ᱫᱤᱥᱚᱢ ᱨᱮᱵᱚ ᱛᱟᱦᱮᱱ ᱠᱟᱱᱟ, ᱟᱵᱚ ᱦᱚᱸ ᱤᱱᱥᱟᱱ ᱠᱟᱱᱟ ᱵᱚ, ᱱᱟ ᱠᱤ ᱡᱟᱱᱣᱟᱨ ᱠᱟᱱᱟ ᱵᱚ᱾ ᱞᱮᱠᱤᱱ ᱟᱵᱚ ᱱᱤᱛᱚᱜ ᱫᱷᱟᱹᱵᱤᱡ ᱫᱷᱚᱨᱚᱢ ᱠᱳᱰ ᱪᱮᱫᱟᱜ ᱵᱚ ᱧᱟᱢ ᱟᱠᱟᱫᱟ? ᱟᱵᱚᱣᱟᱜ ᱱᱤᱛᱚᱜ ᱦᱚᱠ ᱚᱫᱷᱤᱠᱟᱨ ᱩᱠᱩᱨ ᱜᱟᱛᱮ ᱠᱚ, ᱩᱠᱩᱨ ᱢᱮᱱᱟᱜ ᱛᱟᱵᱚᱣᱟ ᱜᱟᱛᱮ ᱠᱚ? ᱟᱨ ᱱᱚᱣᱟ ᱵᱷᱤᱰᱤᱭᱳ ᱤᱧ ᱵᱟᱝ ᱥᱠᱤᱯ ᱠᱟᱛᱮ ᱱᱚᱣᱟ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱤᱧ ᱵᱟᱹᱧ ᱵᱟᱲᱟᱭᱟ ᱟᱯᱮ ᱱᱚᱣᱟ ᱵᱷᱤᱰᱤᱭᱳ ᱛᱤᱥᱚᱜ ᱯᱮ ᱧᱮᱞᱟ, ᱚᱱᱟ ᱞᱮᱴ ᱯᱚᱨᱮ ᱯᱮ ᱧᱮᱞᱟ, ᱞᱮᱠᱤᱱ ᱡᱚᱵ ᱯᱮ ᱧᱮᱞᱟ, ᱯᱩᱨᱟᱹ ᱴᱟ ᱡᱳᱨ ᱯᱮ ᱧᱮᱞᱟ ᱜᱟᱛᱮ ᱠᱚ᱾ ᱛᱚ ᱛᱤᱦᱤᱧ ᱠᱟᱱᱟ ᱦᱳᱞᱤ᱾ ᱛᱚ ᱛᱤᱦᱤᱧ ᱟᱹᱰᱤᱜᱟᱱ ᱥᱟᱱᱛᱟᱲ ᱥᱮ ᱟᱹᱫᱤᱵᱟᱹᱥᱤ ᱠᱚ ᱱᱚᱣᱟ ᱦᱳᱞᱤ ᱦᱚᱸᱠᱚ ᱠᱷᱮᱞᱳᱜᱼᱟ ᱟᱨ ᱠᱚ ᱠᱷᱮᱞᱳᱜ ᱠᱟᱱᱟ᱾ ᱡᱟᱦᱟᱸ ᱟᱯᱮ ᱥᱠᱨᱤᱱ ᱨᱮᱯᱮ ᱧᱮᱞ ᱫᱟᱲᱮᱭᱟᱜ ᱠᱟᱱᱟ, ᱛᱚ ᱠᱚᱭ ᱱᱤ, ᱛᱚ ᱱᱚᱜᱼᱚᱭ ᱱᱤᱝᱠᱟᱹ ᱟᱵᱚᱣᱟᱜ ᱥᱚᱢᱟᱡᱽ ᱨᱮ ᱦᱳᱞᱤ ᱠᱚ ᱠᱷᱮᱞᱳᱜ ᱛᱟᱦᱮᱱᱟ ᱟᱹᱰᱤᱜᱟᱱ ᱥᱟᱱᱛᱟᱲ᱾ ᱛᱚ ᱜᱟᱛᱮ ᱠᱚ, ᱟᱵᱚ ᱡᱩᱫᱤ ᱱᱤᱝᱠᱟᱹ ᱫᱤᱠᱩᱣᱟᱜ ᱯᱚᱨᱚᱵᱽ ᱵᱚ ᱢᱟᱱᱟᱣᱟ, ᱢᱮᱱᱠᱷᱟᱱ ᱪᱮᱫ ᱟᱵᱚ ᱟᱥᱞᱤᱭᱟᱛ ᱨᱮ ᱥᱟᱨᱱᱟ ᱠᱳᱰ ᱵᱚ ᱧᱟᱢ ᱫᱟᱲᱮᱭᱟᱜᱼᱟ ᱥᱮ ᱵᱟᱵᱚ ᱧᱟᱢ ᱫᱟᱲᱮᱭᱟᱜᱼᱟ? ᱟᱜᱟᱨ ᱡᱩᱫᱤ ᱟᱵᱚ ᱱᱤᱛᱚᱜ ᱥᱟᱱᱛᱟᱲ ᱠᱟᱱᱟ ᱵᱚ, ᱟᱫᱚ ᱜᱤᱨᱡᱟ, ᱢᱚᱛᱞᱚᱵ ᱢᱚᱥᱡᱤᱫ ᱵᱚ ᱪᱟᱞᱟᱜᱼᱟ ᱵᱚᱸᱜᱟ ᱵᱩᱨᱩᱜ ᱞᱟ, ᱟᱨ ᱩᱱᱠᱩᱣᱟᱜ ᱡᱟᱦᱟᱸ ᱢᱚᱦᱨᱚᱢ ᱥᱮ ᱮᱢᱟᱱ ᱛᱮᱢᱟᱱ ᱩᱱᱠᱩᱣᱟᱜ ᱡᱟᱦᱟᱸ ᱛᱮᱦᱣᱟᱨ ᱢᱮᱱᱟᱜ ᱛᱟᱠᱚᱣᱟ, ᱟᱵᱚ ᱚᱱᱟ ᱯᱩᱨᱟᱹ ᱢᱚᱡᱽ ᱛᱮᱵᱚ ᱢᱟᱱᱟᱣᱟ᱾ ᱟᱵᱚ ᱚᱵᱤᱭᱟᱥᱞᱤ ᱢᱮᱛᱟ ᱟᱵᱚ ᱠᱚ ᱢᱩᱥᱞᱤᱢ ᱠᱟᱱᱟ ᱯᱮ, ᱛᱚ ᱚᱱᱠᱟ ᱜᱮ ᱡᱩᱫᱤ ᱟᱵᱚ ᱦᱳᱞᱤ ᱟᱵᱚ, ᱨᱟᱠᱷᱟ ᱵᱚᱱᱫᱷᱚᱱ ᱟᱵᱚ, ᱢᱮᱱᱠᱷᱟᱱ ᱚᱠᱚᱭ ᱢᱮᱱᱟᱭ ᱡᱮ ᱟᱵᱚ ᱫᱚ ᱥᱟᱱᱛᱟᱲ ᱠᱟᱱᱟ ᱵᱚ, ᱟᱵᱚ ᱫᱚ ᱟᱞᱟᱜᱽ ᱫᱷᱚᱨᱚᱢ ᱠᱳᱰ ᱧᱟᱢ ᱫᱚᱨᱠᱟᱨ? ᱜᱟᱛᱮ ᱠᱚ, ᱚᱱᱟ ᱫᱚ ᱚᱠᱚᱭ ᱦᱚᱸ ᱵᱟᱠᱚ ᱢᱮᱱᱟ᱾ ᱛᱚ ᱟᱵᱚ ᱵᱤᱪᱟᱨ ᱫᱚᱨᱠᱟᱨ ᱡᱮ ᱟᱵᱚ ᱥᱟᱨᱱᱟ ᱠᱳᱰ ᱪᱟᱦᱤᱭᱮ ᱥᱮ ᱵᱟᱝ ᱪᱟᱦᱤᱭᱮ᱾ ᱠᱷᱟᱹᱞᱤ ᱢᱮᱱ ᱛᱮᱫᱚ ᱵᱟᱝ ᱦᱩᱭᱩᱜᱼᱟ᱾ ᱟᱵᱚ ᱟᱹᱰᱤ ᱜᱟᱱ ᱵᱚ ᱢᱮᱱᱟ ᱡᱮ ᱵᱟᱝ ᱛᱚ ᱟᱞᱮ ᱫᱚ ᱥᱟᱨᱱᱟ ᱠᱳᱰ ᱪᱟᱦᱤᱭᱮ, ᱟᱞᱮ ᱫᱚ ᱥᱟᱨᱱᱟ ᱫᱷᱚᱨᱚᱢ ᱢᱟᱱᱟᱣ ᱵᱟᱛᱟᱣ ᱦᱚᱲ ᱠᱟᱱᱟᱞᱮ, ᱞᱮᱠᱤᱱ ᱟᱥᱞᱤᱭᱟᱛ ᱨᱮ ᱟᱵᱚ ᱵᱟᱝ ᱧᱟᱢ ᱟᱵᱚ᱾ ᱤᱧ ᱜᱮᱨᱮᱱᱴᱤ ᱠᱮ ᱥᱟᱛᱷ ᱤᱧ ᱞᱟᱹᱭ ᱫᱟ, ᱟᱵᱚ ᱥᱟᱨᱱᱟ ᱠᱳᱰ ᱵᱟᱵᱚ ᱧᱟᱢᱟ᱾ ᱡᱩᱫᱤ ᱟᱵᱚ ᱦᱳᱞᱤ ᱵᱚ ᱠᱷᱮᱞᱳᱜᱼᱟ, ᱨᱟᱠᱷᱟ ᱵᱚᱱᱫᱷᱚᱱ ᱵᱚ ᱦᱚᱨᱚᱜᱚᱜᱼᱟ, ᱢᱚᱱᱫᱤᱨ ᱵᱚ ᱪᱟᱞᱟᱜᱼᱟ ᱯᱩᱡᱟᱹᱜ ᱞᱟᱹᱜᱤᱫ, ᱛᱚᱠᱷᱚᱱ ᱟᱵᱚ ᱫᱚ ᱠᱟᱛᱮ ᱛᱤᱥ ᱡᱤᱱᱫᱮᱜᱤ ᱨᱮ ᱥᱟᱨᱱᱟ ᱠᱳᱰ ᱵᱟᱵᱚ ᱧᱟᱢᱟ, ᱛᱤᱥ ᱡᱤᱱᱫᱮᱜᱤ ᱨᱮ ᱵᱟᱝ᱾ ᱠᱤᱛᱱᱟ ᱨᱮᱞᱤ ᱢᱮ ᱪᱟᱦᱮ ᱡᱩᱞᱩᱥ ᱢᱮ, ᱪᱮᱫ ᱮᱢ ᱪᱤᱠᱟᱹᱭᱟ, ᱠᱤᱭᱩᱸᱠᱤ ᱟᱢ ᱡᱟᱦᱟᱸ ᱟᱢᱟᱜ ᱚᱥᱛᱤᱛᱛᱚ ᱯᱚᱦᱪᱟᱱ ᱠᱟᱱᱟ, ᱚᱱᱟ ᱞᱟᱹᱜᱤᱫ ᱟᱢ ᱱᱟ ᱠᱤᱢ ᱞᱟᱹᱲᱦᱟᱹᱭᱟ, ᱱᱟ ᱠᱤᱢ ᱨᱚᱲᱟ, ᱵᱟᱫ ᱵᱟᱹᱠᱤ ᱟᱢ ᱦᱤᱡᱩᱜ ᱥᱮᱫ ᱜᱮᱢ ᱪᱟᱞᱟᱜᱼᱟ᱾ ᱟᱨ ᱡᱟᱦᱟᱸ ᱦᱚᱲᱮᱢ ᱢᱮᱛᱟᱭᱟ, ᱟᱢ ᱫᱚ ᱚᱠᱟ ᱫᱷᱚᱨᱚᱢ ᱨᱮᱱ ᱠᱟᱱᱟ? ᱥᱟᱨᱱᱟ ᱫᱷᱚᱨᱚᱢ᱾ ᱟᱨ ᱡᱟᱦᱟᱸ ᱵᱷᱩᱞ ᱠᱚᱜᱼᱟᱭ, ᱢᱮᱱᱠᱷᱟᱱ ᱩᱱᱤ ᱫᱚ ᱟᱭᱟᱜ ᱯᱚᱦᱪᱟᱱ ᱜᱮ ᱵᱟᱭ ᱵᱟᱲᱟᱭᱟ᱾ ᱞᱮᱠᱤᱱ ᱦᱮᱸ, ᱤᱧᱟᱹᱜ ᱫᱚ ᱠᱳᱭ ᱯᱚᱦᱪᱟᱱ ᱵᱟᱹᱱᱩᱜ ᱛᱤᱧᱟᱹ, ᱤᱧ ᱫᱚ ST ᱦᱚᱸ ᱵᱟᱝ ᱠᱟᱹᱱᱟᱹᱧ᱾ ᱟᱨ ᱱᱚᱛᱮ ᱫᱚ ST ᱨᱮ ᱟᱨᱚᱠᱥᱚᱱ ᱦᱟᱛᱟᱣ ᱞᱟᱹᱜᱤᱫ ᱫᱚ ᱞᱟᱦᱟ ᱞᱟᱦᱟ ᱵᱟᱲᱟᱭᱟ ᱜᱟᱛᱮ ᱠᱚ᱾ ᱱᱚᱜᱼᱚᱭ ᱱᱤᱝᱠᱟᱹ ᱟᱵᱚ ᱥᱚᱢᱟᱡᱽ ᱨᱮᱱ ᱟᱹᱫᱤᱵᱟᱹᱥᱤ ᱠᱚ ᱢᱮᱱᱟᱜ ᱠᱚᱣᱟ, ᱟᱨᱚᱠᱥᱚᱱ ᱩᱴᱷᱟᱹᱣ ᱞᱟᱹᱜᱤᱫ ᱫᱚ ᱞᱟᱦᱟ ᱞᱟᱦᱟ, ᱞᱮᱠᱤᱱ ᱟᱵᱚ ᱥᱚᱢᱟᱡᱽ ᱞᱟᱹᱜᱤᱫ ᱫᱚ ᱵᱟᱝ ᱠᱚ ᱯᱷᱤᱠᱤᱨᱟ᱾ ᱞᱮᱠᱤᱱ ᱟᱨᱮ ᱵᱟᱝ ᱯᱷᱤᱠᱤᱨᱟ ᱛᱚ ᱠᱳᱭ ᱱᱟᱦᱤ, ᱞᱮᱠᱤᱱ ᱟᱵᱚᱣᱟᱜ ᱡᱟᱦᱟᱸ ᱥᱚᱢᱟᱡᱽ ᱨᱮᱭᱟᱜ ᱡᱟᱦᱟᱸ ᱨᱩᱞᱥ ᱠᱟᱱᱟ, ᱚᱱᱟ ᱛᱚ ᱯᱷᱚᱞᱳ ᱫᱚᱨᱠᱟᱨ᱾ ᱡᱮᱭᱥᱮ ᱠᱤ ᱟᱵᱚ ᱱᱤᱛᱚᱜ ᱟᱵᱚᱣᱟᱜ ᱥᱚᱢᱟᱡᱽ ᱨᱮᱭᱟᱜ ᱡᱟᱦᱟᱸ ᱜᱮ ᱯᱚᱨᱚᱵᱽ ᱛᱮᱣᱦᱟᱨ ᱢᱮᱱᱟᱜᱼᱟ, ᱱᱚᱣᱟ ᱠᱚ ᱪᱮᱫ ᱟᱵᱚ ᱢᱟᱱᱟᱣ ᱛᱟᱦᱮᱱᱟ ᱵᱚ, ᱦᱟᱞᱟᱸᱠᱤ ᱩᱱᱟᱹᱜ ᱫᱷᱩᱢᱫᱷᱟᱢ ᱛᱮ ᱵᱟᱵᱚ ᱢᱟᱱᱟᱣᱟ᱾ ᱪᱮᱫᱟᱜ? ᱱᱚᱣᱟ ᱨᱮᱭᱟᱜ ᱠᱟᱨᱚᱱ ᱢᱮᱱᱟᱜᱼᱟ ᱡᱮ ᱟᱵᱚ ᱟᱵᱚᱣᱟᱜ ᱠᱷᱚᱱ ᱫᱤᱠᱩᱣᱟᱜ ᱡᱟᱹᱥᱛᱤ ᱵᱚ ᱠᱩᱥᱤᱭᱟᱜᱼᱟ ᱟᱨ ᱚᱱᱟ ᱡᱟᱫᱟ ᱵᱚ ᱨᱚᱲᱟ᱾ ᱢᱮᱱᱠᱷᱟᱱ ᱚᱵᱤᱭᱟᱥᱞᱤ ᱜᱟᱛᱮ ᱠᱚ, ᱟᱵᱚᱣᱟᱜ ᱯᱚᱨᱚᱵᱽ ᱠᱷᱚᱱ ᱛᱚ ᱟᱵᱚᱣᱟᱜ ᱤᱱᱴᱟᱨᱮᱥᱴ ᱢᱟ ᱵᱟᱝ ᱛᱟᱦᱮᱱᱟ᱾ ᱟᱵᱚ ᱢᱟ ᱦᱟᱱᱠᱩᱣᱟᱜ ᱵᱚ ᱢᱟᱱᱟᱣ ᱮᱫᱟ᱾ ᱡᱮᱭᱥᱮ ᱠᱤ ᱟᱵᱚ ᱡᱟᱦᱟᱸ ᱵᱟᱦᱟ ᱦᱤᱡᱩᱜ ᱠᱟᱱᱟ, ᱵᱟᱦᱟ ᱦᱤᱡᱩᱜ ᱠᱟᱱᱟ, ᱢᱮᱱᱠᱷᱟᱱ ᱪᱮᱫ ᱜᱟᱛᱮ ᱠᱚ ᱟᱯᱮ ᱵᱟᱦᱟ, ᱢᱟᱱᱮ ᱵᱟᱦᱟᱜ ᱠᱟᱱᱟ ᱵᱚ, ᱢᱮᱱᱠᱷᱟᱱ ᱪᱮᱫ ᱯᱩᱨᱟᱹ ᱚᱱᱛᱚᱨ ᱡᱤᱣᱤ ᱠᱷᱚᱱ ᱵᱟᱦᱟᱜ ᱠᱟᱱᱟ ᱵᱚ? ᱵᱟᱝ ᱜᱟᱛᱮ ᱠᱚ, ᱠᱷᱟᱹᱞᱤ ᱢᱤᱫ ᱫᱤᱱ ᱞᱟᱹᱜᱤᱫ ᱰᱨᱮᱥ ᱵᱚ ᱦᱚᱨᱚᱜ ᱮᱫᱟ, ᱞᱩᱛᱩᱨ ᱨᱮ ᱚᱱᱟ ᱥᱟᱨᱡᱚᱢ ᱵᱟᱦᱟ ᱵᱚ ᱨᱮᱵᱮᱫ ᱮᱫᱟ, ᱟᱨ ᱫᱚᱥᱟᱨ ᱫᱤᱱ ᱦᱩᱭᱮᱱᱟ, ᱢᱮᱱᱠᱷᱟᱱ ᱚᱱᱟ ᱨᱮᱭᱟᱜ ᱢᱟᱱᱱᱚᱛᱟ ᱫᱚ ᱪᱟᱵᱟᱭᱮᱱᱟ ᱜᱟᱛᱮ ᱠᱚ᱾ ᱟᱵᱚ ᱥᱟᱨᱡᱚᱢ ᱵᱚ ᱵᱚᱸᱜᱟᱭᱮᱫᱟ, ᱟᱵᱚ ᱢᱮᱱᱟᱢ ᱠᱚ ᱟᱵᱚ ᱫᱚ ᱯᱨᱟᱠᱨᱤᱛᱤᱠ ᱯᱩᱡᱟᱹ ᱠᱟᱱᱟ ᱵᱚ, ᱞᱮᱠᱤᱱ ᱵᱟᱝ, ᱟᱵᱚ ᱫᱚᱥᱨᱟ ᱫᱤᱱ ᱪᱟᱞᱟᱜ ᱟᱵᱚ ᱢᱚᱱᱫᱤᱨ ᱪᱟᱞᱟᱜ ᱟᱵᱚ᱾ ᱢᱮᱱᱠᱷᱟᱱ ᱱᱚᱣᱟ ᱫᱚ ᱪᱮᱫ ᱦᱩᱭᱩᱜ ᱠᱟᱱᱟ ᱜᱟᱛᱮ ᱠᱚ? ᱤᱧ ᱵᱟᱹᱧ ᱵᱟᱲᱟᱭᱟ᱾ ᱱᱚᱣᱟ ᱵᱷᱤᱰᱤᱭᱳ ᱟᱯᱮ ᱛᱤᱱᱟᱹᱜ ᱥᱮᱭᱟᱨ ᱫᱟᱲᱮᱭᱟᱜ ᱯᱮ, ᱤᱱᱟᱹᱜ ᱥᱮᱭᱟᱨ ᱯᱮ᱾ ᱤᱧ ᱴᱷᱮᱱ, ᱤᱧ ᱱᱚᱣᱟ ᱜᱤᱧ ᱢᱮᱱᱟ ᱡᱮ ᱟᱵᱚᱣᱟᱜ ᱦᱳᱞᱤ ᱵᱟᱝ ᱠᱟᱱᱟ ᱟᱨ ᱱᱚᱣᱟ ᱟᱵᱚ ᱵᱟᱝ ᱠᱷᱮᱞᱳᱜ ᱫᱚᱨᱠᱟᱨ᱾ ᱟᱨ ᱡᱟᱦᱟᱸᱭ ᱠᱚ ᱠᱷᱮᱞᱳᱜᱼᱟ, ᱟᱯᱮ ᱟᱲᱮ ᱯᱟᱲᱚᱥ ᱯᱮ ᱧᱮᱞ ᱠᱚᱣᱟ, ᱢᱮᱱᱠᱷᱟᱱ ᱥᱚᱠᱛ ᱢᱮᱛᱟ ᱠᱚᱯᱮ ᱡᱮ ᱟᱞᱚ ᱯᱮ ᱠᱷᱮᱞᱳᱜᱼᱟ᱾ ᱫᱟᱜ ᱛᱮ ᱠᱷᱮᱞᱳᱜ ᱠᱟᱱᱟ, ᱵᱟᱨᱛᱤ ᱵᱟᱛ ᱠᱟᱱᱟ, ᱠᱤᱪᱷᱩ ᱩᱱᱟᱹᱜ ᱡᱚᱞᱫᱤ ᱵᱟᱝ ᱪᱮᱧᱡᱚᱜᱼᱟ, ᱟᱵᱚᱣᱟᱜ ᱢᱟᱱᱥᱤᱠᱛᱟ ᱵᱟᱝ ᱪᱮᱧᱡᱚᱜᱼᱟ, ᱤᱧ ᱵᱟᱲᱟᱭ ᱜᱤᱭᱟᱹᱧ᱾ ᱞᱮᱠᱤᱱ ᱚᱱᱟᱨᱮ ᱦᱳᱞᱤ ᱛᱮᱫᱚ ᱵᱟᱝ, ᱟᱵᱚ ᱫᱚ ᱱᱚᱣᱟ ᱫᱟᱜ ᱛᱮ ᱠᱷᱮᱞᱳᱜ ᱢᱮ, ᱠᱳᱭ ᱫᱤᱠᱠᱟᱛ ᱣᱟᱞᱤ ᱵᱟᱛ ᱵᱟᱹᱱᱩᱜᱼᱟ᱾ ᱞᱮᱠᱤᱱ ᱜᱟᱛᱮ ᱠᱚ, ᱟᱵᱚ ᱨᱚᱝ ᱛᱮ ᱟᱵᱚ ᱠᱷᱮᱞᱳᱜ ᱟᱵᱚ, ᱢᱮᱱᱠᱷᱟᱱ ᱵᱚᱦᱩᱛ ᱜᱷᱟᱴᱟ ᱢᱮᱱᱟᱜᱼᱟ᱾ ᱪᱮᱫᱟᱜ? ᱟᱵᱚᱨᱮᱱ ᱡᱟᱦᱟᱸ ᱨᱟᱡᱟ ᱩᱯᱭᱳᱜᱽ ᱞᱮᱫᱟ ᱚᱱᱟ ᱦᱳᱞᱤ, ᱚᱱᱟ ᱫᱚ ᱵᱟᱥ ᱩᱱᱠᱩ ᱥᱚᱛᱨᱩ, ᱢᱟᱱᱮ ᱩᱱᱠᱩ ᱡᱟᱦᱟᱸ ᱵᱟᱹᱭᱨᱤ ᱛᱟᱦᱮᱸ ᱞᱮᱱᱟ ᱠᱚ, ᱩᱱᱠᱩ ᱪᱤᱱᱦᱤᱛ ᱠᱚ ᱞᱟᱹᱜᱤᱫ᱾ ᱞᱮᱠᱤᱱ ᱡᱩᱫᱤ ᱟᱵᱚ ᱱᱤᱛᱚᱜ ᱟᱵᱚ ᱦᱳᱞᱤ ᱟᱵᱚ, ᱢᱮᱱᱠᱷᱟᱱ ᱢᱤᱫ ᱦᱤᱥᱟᱹᱵ ᱛᱮ ᱟᱵᱚ ᱦᱚᱸ ᱥᱚᱛᱨᱩ ᱞᱮᱠᱟ ᱵᱚ ᱠᱷᱮᱞᱟᱜᱼᱟ᱾ ᱛᱚ ᱜᱟᱛᱮ ᱠᱚ, ᱚᱱᱟ ᱢᱟ ᱠᱟᱱ ᱜᱮᱭᱟ, ᱞᱮᱠᱤᱱ ᱫᱩᱥᱨᱟ ᱴᱚᱯᱤᱠ ᱱᱚᱣᱟ ᱦᱚᱸ ᱠᱟᱱᱟ ᱡᱮ ᱱᱤᱛᱚᱜ ᱟᱵᱚ ᱫᱷᱚᱨᱚᱢ ᱠᱳᱰ ᱵᱟᱠᱷᱨᱟ ᱛᱮ ᱦᱚᱲ ᱜᱩᱡᱩᱜ ᱠᱟᱱᱟ ᱠᱚ᱾ ᱡᱟᱦᱟᱸ ᱟᱯᱮ ᱥᱠᱨᱤᱱ ᱨᱮᱯᱮ ᱧᱮᱞ ᱫᱟᱲᱮᱭᱟᱜᱼᱟ, ᱢᱤᱫᱴᱮᱡ ᱦᱚᱲ ᱥᱟᱨᱱᱟ ᱠᱳᱰ ᱵᱟᱝ ᱧᱟᱢ ᱠᱷᱟᱹᱛᱤᱨ ᱛᱮ ᱟᱡ ᱟᱛᱢᱚᱦᱚᱛᱛᱟ ᱨᱮᱱᱟᱜ ᱪᱮᱥᱴᱟᱭᱮᱫᱟᱭ᱾ मैंने यह निर्णय लिया है कि नरेंद्र मोदी जी आ रहे हैं, स्वागत है, परंतु यह घोषणा करें कि आदिवासियों को धार्मिक आज़ादी के लिए अलग कॉलम कोड मिले, सरना कोड मिले। अगर घोषणा नहीं करती है तो मैं बोकारो के बिरसा चौक में शाम के 4 बजे आत्मदाह करूंगा और यह फैसला मेरा व्यक्तिगत है। ᱛᱚ ᱜᱟᱛᱮ ᱠᱚ, ᱡᱟᱦᱟᱸᱭ ᱟᱛᱢᱚᱦᱚᱛᱛᱟ ᱨᱮᱱᱟᱜ ᱥᱟᱨᱱᱟ ᱠᱳᱰ ᱞᱟᱹᱜᱤᱫ ᱟᱛᱢᱚᱦᱚᱛᱛᱟ ᱨᱮᱱᱟᱜ ᱪᱮᱥᱴᱟᱭᱮᱫᱟᱭ, ᱟᱨ ᱱᱚᱰᱮ ᱫᱚ ᱱᱩᱭ ᱦᱳᱞᱤ ᱠᱷᱮᱞᱳᱜ ᱟᱭ, ᱢᱟᱱᱮ ᱤᱧ ᱫᱚ ST ᱵᱟᱝ ᱠᱟᱹᱱᱟᱹᱧ, ᱤᱧ ᱫᱚ ᱥᱟᱱᱛᱟᱲ ᱵᱟᱝ ᱠᱟᱹᱱᱟᱹᱧ, ᱟᱨ ᱠᱷᱩᱫ ᱟᱨᱟᱠᱪᱷᱚᱱ ᱧᱟᱢᱟᱭ, ᱨᱟᱥᱚᱱ ᱯᱟᱱᱤ ᱧᱟᱢᱟᱭ, ᱩᱱ ᱫᱚ ᱵᱟᱭ ᱢᱮᱱᱟ ᱠᱤ ᱤᱧ ᱫᱚ ᱵᱟᱝ ᱪᱟᱹᱦᱤᱭᱮ, ᱤᱧ ᱫᱚ ᱟᱹᱫᱤᱵᱟᱹᱥᱤ ᱵᱟᱝ ᱠᱟᱹᱱᱟᱹᱧ ᱛᱚ ᱵᱟᱝ ᱪᱟᱹᱦᱤᱭᱮ, ᱱᱚᱣᱟ ᱪᱤᱡᱽ ᱵᱟᱭ ᱨᱚᱲᱟ᱾ ᱜᱟᱛᱮ ᱠᱚ, ᱤᱧᱟᱹᱜ ᱥᱟᱸᱫᱮᱥ ᱱᱚᱣᱟ ᱜᱮ ᱛᱟᱦᱮᱸ ᱞᱮᱱᱟ ᱡᱮ ᱟᱵᱚ ᱵᱟᱝ ᱦᱳᱞᱤ ᱫᱚᱨᱠᱟᱨ ᱟᱨ ᱵᱟᱵᱚᱱ ᱦᱳᱞᱤᱜ ᱢᱟ, ᱪᱮᱫᱟᱜ ᱥᱮ ᱟᱵᱚᱣᱟᱜ ᱛᱮᱣᱦᱟᱨ ᱵᱟᱝ ᱠᱟᱱᱟ᱾ ᱟᱨ ᱯᱟᱛᱟ ᱵᱟᱝ ᱱᱚᱣᱟ ᱵᱷᱤᱰᱤᱭᱳ ᱟᱯᱮ ᱛᱤᱥᱚᱜ ᱪᱟᱞᱟᱣ ᱯᱮ ᱤᱧ ᱵᱟᱹᱧ ᱵᱟᱲᱟᱭᱟ᱾ ᱢᱟ ᱮᱱᱠᱷᱟᱱ ᱱᱚᱣᱟ ᱵᱷᱤᱰᱤᱭᱳ ᱦᱟᱸᱜ ᱱᱚᱰᱮ ᱜᱤᱧ ᱢᱩᱪᱟᱹᱫ᱾